ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱩᱲᱤᱥᱥᱟ ᱥᱚᱨᱠᱟᱨ ᱪᱮᱛᱟᱱ ᱨᱮ ᱵᱷᱚᱨᱥᱟ ᱜᱮ ᱵᱟᱹᱱᱩᱜ, ᱯᱟᱹᱛᱭᱟᱹᱣ ᱜᱮ ᱵᱟᱹᱱᱩᱜ᱾ ᱞᱟᱹᱭᱮᱫᱼᱟ ᱠᱚ ᱢᱤᱫᱴᱟᱝ, ᱠᱟᱹᱢᱤᱭᱮᱫᱼᱟ ᱠᱚ ᱢᱤᱫᱴᱟᱝ᱾ ᱴᱟᱴᱠᱟ ᱦᱚᱲ ᱵᱚᱠᱟ ᱠᱚ ᱵᱮᱱᱟᱣᱮᱫ ᱠᱚᱣᱟ᱾ ᱦᱟᱭᱨᱮ ᱦᱟᱭᱨᱮ, ᱡᱚᱦᱟᱨ ᱟᱠᱚ ᱠᱟᱹᱱᱟᱹᱧ᱾ ᱵᱟᱯ ᱨᱮ, ᱠᱤᱪᱷᱩ ᱫᱤᱱ ᱞᱟᱦᱟᱨᱮ ᱯᱩᱨᱟᱹ ᱪᱤᱯ ᱢᱤᱱᱤᱥᱴᱟᱨ ᱩᱲᱤᱥᱥᱟ ᱨᱤᱱᱤᱡ ᱩᱱᱤ ᱞᱟᱹᱭ ᱠᱮᱜᱼᱟᱭ, ᱠᱮᱡᱤ ᱠᱷᱚᱱ ᱯᱤᱡᱤ ᱫᱷᱟᱹᱵᱤᱡ ᱱᱤᱛᱚᱜ ᱡᱷᱚᱛᱚ ᱜᱤᱫᱽᱨᱟᱹ ᱯᱷᱨᱤ ᱛᱮᱠᱚ ᱚᱞᱚᱜᱼᱟ᱾ ᱟᱪᱪᱷᱟ, ᱱᱚᱣᱟ ᱯᱚᱭᱮᱱᱴ ᱵᱚᱱ ᱱᱳᱴ ᱮᱫᱟ᱾ ᱡᱷᱚᱛᱚ ᱜᱤᱫᱽᱨᱟᱹ ᱯᱷᱨᱤ ᱛᱮᱠᱚ ᱚᱞᱚᱜᱼᱟ, ᱠᱮᱡᱤ ᱠᱷᱚᱱ ᱯᱤᱡᱤ ᱫᱷᱟᱹᱵᱤᱡ᱾ ᱴᱷᱤᱠ ᱜᱮᱭᱟ, ᱦᱚᱲ ᱠᱚ ᱠᱩᱥᱤ ᱪᱟᱵᱟᱭᱮᱱᱟ, ᱡᱟᱦᱳ ᱟᱹᱰᱤ ᱵᱮᱥ ᱯᱚᱫᱚᱠᱷᱮᱯ ᱠᱚ ᱦᱟᱛᱟᱣ ᱠᱟᱜᱼᱟ, ᱠᱮᱡᱤ ᱠᱷᱚᱱ ᱯᱤᱡᱤ ᱫᱷᱟᱹᱵᱤᱡ᱾ ᱱᱤᱛᱚᱜ ᱜᱟᱭᱤᱰᱞᱟᱭᱤᱱ ᱟᱫᱚ ᱠᱚ ᱡᱟᱹᱨᱤ ᱠᱮᱜᱼᱟ᱾ ᱜᱟᱭᱤᱰᱞᱟᱭᱤᱱ ᱫᱚ ᱪᱮᱫ? ᱡᱮ ᱱᱚᱣᱟ ᱱᱚᱣᱟ ᱠᱚᱞᱮᱡᱽ ᱨᱮᱫᱚ ᱯᱷᱨᱤ, ᱱᱚᱣᱟ ᱱᱚᱣᱟ ᱠᱚᱞᱮᱡᱽ ᱵᱟᱞᱟ ᱫᱚ ᱯᱩᱭᱥᱟᱹ ᱠᱚ ᱮᱢᱟ᱾ 75% ᱚᱠᱚᱭ ᱜᱤᱫᱽᱨᱟᱹ ᱟᱴᱮᱱᱰᱮᱱᱥ ᱛᱟᱦᱮᱱᱟ, ᱩᱱᱤ ᱩᱱᱤ ᱜᱮ ᱯᱷᱨᱤ ᱛᱮᱫᱚ ᱮᱰᱢᱤᱥᱚᱱ ᱫᱟᱲᱮᱭᱟᱜᱼᱟ᱾ 75 ᱠᱷᱚᱱ ᱞᱟᱛᱟᱨ ᱨᱮ ᱚᱠᱚᱭᱟᱜ ᱟᱴᱮᱱᱰᱮᱱᱥ ᱛᱟᱦᱮᱱᱟ, ᱩᱱᱤ ᱫᱚ ᱯᱷᱨᱤ ᱛᱮᱫᱚ ᱵᱟᱝ᱾ ᱚᱠᱚᱭ ᱠᱚ ᱜᱤᱫᱽᱨᱟᱹ ᱵᱮᱥ ᱠᱚ ᱚᱞᱚᱜᱼᱟ, ᱩᱱᱠᱩ ᱜᱮ ᱯᱷᱨᱤ ᱛᱮᱫᱚ ᱠᱚ ᱮᱰᱢᱤᱥᱚᱱ ᱫᱟᱲᱮᱭᱟᱜᱼᱟ᱾ ᱚᱠᱚᱭ ᱜᱤᱫᱽᱨᱟᱹ ᱢᱟᱨᱠ ᱠᱚᱢ ᱜᱮ ᱛᱟᱠᱚᱣᱟ, ᱩᱱᱠᱩ ᱫᱚ ᱯᱷᱨᱤ ᱛᱮᱫᱚ ᱵᱟᱠᱚ ᱮᱰᱢᱤᱥᱚᱱ ᱫᱟᱲᱮᱭᱟᱜᱼᱟ᱾ ᱛᱚᱵᱮ ᱫᱚ ᱯᱩᱭᱞᱩ ᱨᱮᱜᱮ ᱵᱟᱯᱮ ᱞᱟᱹᱭ ᱞᱮᱜᱼᱟ? ᱯᱩᱭᱞᱩ ᱨᱮᱜᱮ ᱛᱚᱯᱮ ᱞᱟᱹᱭ ᱠᱮᱭᱟ, ᱯᱷᱨᱤ ᱛᱮᱫᱚ ᱡᱷᱚᱛᱚ ᱦᱚᱲ ᱫᱚ ᱵᱟᱝᱟ, ᱚᱠᱚᱭ ᱠᱚ ᱦᱟᱸᱜ ᱱᱚᱝᱠᱟ ᱱᱚᱝᱠᱟ, ᱩᱱᱠᱩ ᱠᱚ ᱦᱟᱸᱜ ᱯᱷᱨᱤ ᱫᱚ᱾ ᱦᱚᱲ ᱵᱟᱠᱚ ᱨᱟᱹᱥᱠᱟᱹ ᱠᱚᱜᱼᱟ᱾ ᱯᱩᱭᱞᱩ ᱨᱮᱢ ᱨᱟᱹᱥᱠᱟᱹ ᱦᱚᱪᱚ ᱠᱮᱫᱮᱭᱟ, ᱮ ᱡᱤᱞ ᱫᱟᱠᱟ ᱧᱟᱢᱚᱜᱼᱟ, ᱡᱷᱚᱛᱚ ᱦᱚᱲ ᱡᱚᱡᱚᱢ ᱦᱤᱡᱩᱜ ᱯᱮ, ᱢᱚᱴᱚᱱ ᱛᱮᱦᱮᱧ ᱫᱚ᱾ ᱡᱚᱡᱚᱢ ᱡᱚᱠᱷᱚᱱ ᱠᱚ ᱦᱤᱡᱩᱜᱼᱟ, ᱩᱱ ᱡᱚᱠᱷᱟᱡ ᱮᱢ ᱞᱟᱹᱭᱟ, ᱚᱠᱚᱭᱟᱜ ᱡᱟᱸᱜᱟ ᱪᱷᱚᱴᱟ ᱜᱮᱭᱟ, ᱩᱱᱠᱩ ᱜᱮ ᱢᱚᱴᱚᱱ ᱫᱚᱠᱚ ᱡᱚᱢᱟ᱾ ᱚᱠᱚᱭ ᱠᱚ ᱪᱟᱰᱨᱟ ᱜᱮᱭᱟ, ᱩᱱᱠᱩ ᱫᱚ ᱪᱤᱠᱮᱱ ᱠᱚ ᱡᱚᱢᱟ᱾ ᱚᱠᱚᱭ ᱠᱚ ᱠᱟᱬᱟ ᱜᱮᱭᱟ, ᱩᱱᱠᱩ ᱫᱚ ᱢᱟᱱᱮ ᱟᱲᱟᱜ ᱩᱛᱩ ᱠᱚ ᱡᱚᱢᱟ᱾ ᱱᱚᱝᱠᱟᱱ ᱠᱚᱱᱰᱤᱥᱚᱱ ᱠᱚ ᱥᱮᱴᱮᱨ ᱦᱩᱭ ᱟᱛᱮᱫ, ᱨᱟᱹᱥᱠᱟᱹ ᱦᱩᱭ ᱟᱛᱮᱫ᱾ ᱱᱚᱣᱟ ᱫᱚ ᱵᱮᱤᱢᱟᱱ ᱵᱟᱝ ᱠᱟᱱᱟ, ᱟᱫᱚ ᱪᱮᱫ ᱠᱟᱱᱟ? ᱤᱧᱤᱧ ᱩᱭᱦᱟᱹᱨ ᱠᱟᱜᱼᱟ, ᱚᱱᱠᱟᱜᱮ ᱥᱩᱵᱷᱚᱫᱨᱟ ᱡᱳᱡᱚᱱᱟ ᱵᱟᱠᱷᱨᱟ ᱦᱚᱸ ᱚᱱᱠᱟᱜᱮ ᱮᱲᱮ ᱞᱮᱫ ᱠᱚᱣᱟᱭ ᱦᱚᱲ᱾ ᱟᱞᱮ ᱴᱷᱮᱱ ᱡᱟᱦᱟᱸᱭ ᱠᱚ ᱯᱨᱚᱪᱟᱨ ᱠᱚ ᱪᱟᱞᱟᱣᱟ, ᱟᱞᱮ ᱠᱷᱩᱫ ᱤᱧ ᱦᱚᱸ ᱢᱤᱴᱤᱝ ᱨᱤᱧ ᱛᱟᱦᱮᱸ ᱠᱟᱱᱟ, ᱥᱩᱵᱷᱚᱫᱨᱟ ᱡᱳᱡᱚᱱᱟ 50,000 ᱴᱟᱠᱟ ᱧᱟᱢᱚᱜᱼᱟ, ᱯᱩᱨᱟᱹ ᱢᱤᱫ ᱫᱷᱟᱣ ᱨᱮᱯᱮ ᱧᱟᱢᱟ, ᱵᱤᱡᱽᱱᱮᱥ ᱨᱮᱯᱮ ᱞᱟᱜᱟᱣᱟ, ᱱᱚᱝᱠᱟ ᱠᱚ ᱞᱟᱹᱭ ᱞᱮᱫ᱾ ᱡᱚᱠᱷᱚᱱ ᱥᱩᱵᱷᱚᱫᱨᱟ ᱡᱳᱡᱚᱱᱟ ᱯᱟᱹᱲᱤ ᱥᱮᱴᱮᱨ ᱮᱱᱟ, ᱠᱤᱥᱛᱤ ᱠᱮᱜᱼᱟ ᱠᱚ, ᱢᱚᱬᱮ ᱵᱷᱟᱜᱽ ᱠᱮᱜᱼᱟ ᱠᱚ, ᱢᱤᱫ ᱫᱷᱟᱣ ᱨᱮᱫᱚ ᱵᱟᱝᱟ, 5,000 ᱠᱟᱛᱮ ᱧᱟᱢᱚᱜᱼᱟ᱾ 10 ᱵᱷᱟᱜᱽ ᱠᱮᱜᱼᱟ ᱠᱚ, 5000 ᱠᱟᱛᱮ᱾ ᱭᱟ, 5000 ᱠᱟᱛᱮ ᱫᱚ ᱪᱮᱫ ᱵᱤᱡᱽᱱᱮᱥ ᱨᱮᱢ ᱞᱟᱜᱟᱣᱟ? 50,000 ᱯᱮ ᱞᱟᱹᱭᱮᱫ ᱛᱟᱦᱮᱸᱫ, ᱱᱤᱛ ᱯᱮ 5000 ᱠᱮᱜᱼᱟ᱾ ᱟᱪᱪᱷᱟ, ᱡᱩᱫᱤ ᱦᱚᱸᱠᱚ 5000 ᱠᱮᱜᱼᱟ, ᱴᱷᱤᱠ ᱜᱮᱭᱟ ᱛᱚᱵᱮ᱾ ᱤᱱᱟᱹ ᱯᱚᱨᱮ ᱠᱚ ᱞᱟᱹᱭ ᱠᱮᱜᱼᱟ, ᱵᱟᱝᱟ, 21 ᱵᱚᱨᱥᱚ ᱠᱷᱚᱱ ᱚᱠᱚᱭ ᱪᱮᱛᱟᱱ ᱨᱮᱠᱚ ᱛᱟᱦᱮᱸ ᱠᱚᱜᱼᱟ, ᱩᱱᱠᱩ ᱜᱮᱠᱚ ᱧᱟᱢᱟ᱾ ᱵᱟᱯᱟ, 60 ᱵᱚᱪᱷᱚᱨ ᱠᱷᱚᱱ ᱚᱠᱚᱭ ᱞᱟᱛᱟᱨ ᱨᱮᱠᱚ ᱦᱩᱭ ᱠᱚᱜᱼᱟ, ᱩᱱᱠᱩ ᱠᱚ ᱧᱟᱢᱟ᱾ 60 ᱵᱚᱪᱷᱚᱨ ᱪᱮᱛᱟᱱ ᱠᱚ ᱫᱚ ᱵᱟᱠᱚ ᱧᱟᱢᱟ, 21 ᱵᱚᱪᱷᱚᱨ ᱞᱟᱛᱟᱨ ᱠᱚ ᱫᱚ ᱵᱟᱠᱚ ᱧᱟᱢᱟ᱾ ᱠᱚᱱᱰᱤᱥᱚᱱ᱾ ᱪᱚᱞᱚ ᱴᱷᱤᱠ ᱜᱮᱭᱟ, 21 ᱠᱷᱚᱱ 60 ᱵᱚᱪᱷᱚᱨ᱾ ᱯᱩᱱ ᱪᱟᱠᱟ ᱠᱟᱨ ᱚᱠᱚᱭᱟᱜ ᱢᱮᱱᱟᱜ ᱛᱟᱠᱚᱣᱟ, ᱩᱱᱠᱩ ᱫᱚ ᱵᱟᱠᱚ ᱧᱟᱢᱟ᱾ ᱛᱚᱵᱮ ᱫᱚ ᱯᱩᱱ ᱪᱟᱠᱟ ᱠᱷᱚᱱ ᱵᱟᱨᱭᱟ ᱞᱮ ᱪᱟᱠᱟᱭᱟ ᱟᱨ ᱵᱟᱨᱭᱟ ᱫᱚᱞᱮ ᱚᱰᱚᱠ ᱜᱤᱰᱤ ᱠᱟᱜᱼᱟ ᱥᱮ ᱪᱮᱫ? ᱱᱚᱜᱼᱚ ᱱᱚᱝᱠᱟ ᱠᱚᱱᱰᱤᱥᱚᱱ ᱪᱮᱛᱟᱱ ᱠᱚᱱᱰᱤᱥᱚᱱ᱾ ᱤᱱᱟᱹ ᱯᱚᱨᱮ ᱚᱠᱚᱭᱟᱜ ᱤᱱᱠᱚᱢ 15,000 ᱪᱮᱛᱟᱱ ᱨᱮ, ᱩᱱᱠᱩ ᱫᱚ ᱵᱟᱠᱚ ᱧᱟᱢᱟ᱾ ᱵᱟᱯᱨᱮ, ᱠᱚᱱᱰᱤᱥᱚᱱ, ᱠᱚᱱᱰᱤᱥᱚᱱ ᱪᱮᱛᱟᱱ ᱠᱚᱱᱰᱤᱥᱚᱱ᱾ ᱛᱟ ᱢᱟᱱᱮ ᱫᱚ ᱯᱩᱭᱞᱩ ᱨᱮ ᱦᱚᱲ ᱵᱚᱠᱟ ᱵᱮᱱᱟᱣ ᱵᱟᱠᱷᱨᱟᱢ ᱞᱟᱹᱭ ᱠᱮᱜᱼᱟ᱾ ᱱᱚᱣᱟ ᱫᱚ ᱪᱤᱴᱤᱝ, ᱱᱚᱣᱟ ᱫᱚ ᱰᱟᱭᱨᱮᱠᱴ ᱪᱤᱴᱤᱝ ᱠᱟᱱᱟ, ᱱᱚᱣᱟ ᱫᱚ ᱵᱮᱤᱢᱟᱱ, ᱱᱚᱣᱟ ᱫᱚ ᱮᱲᱮ ᱠᱟᱛᱷᱟᱢ ᱢᱮᱛᱟᱜ ᱠᱚᱣᱟ, ᱦᱚᱲ ᱵᱚᱠᱟᱢ ᱵᱮᱱᱟᱣ ᱠᱮᱫ ᱠᱚᱣᱟ᱾ ᱥᱤᱫᱷᱟᱹ ᱠᱟᱛᱷᱟ, ᱦᱚᱲ ᱠᱚ ᱯᱟᱹᱛᱭᱟᱹᱣ ᱮᱱᱟ, ᱵᱷᱟᱞᱟ ᱵᱷᱟᱞᱮ ᱟᱫᱢᱤ, ᱡᱷᱚᱛᱚ ᱠᱚ ᱯᱟᱹᱛᱭᱟᱹᱣ ᱮᱱᱟ, ᱤᱧ ᱦᱚᱧ ᱯᱟᱹᱛᱭᱟᱹᱣ ᱮᱱᱟ᱾ ᱢᱩᱪᱟᱹᱫ ᱨᱮ ᱠᱚᱱᱰᱤᱥᱚᱱ ᱮᱢ ᱟᱹᱜᱩ ᱠᱮᱜᱼᱟ, ᱱᱚᱣᱟ ᱯᱩᱨᱟᱹᱢ ᱵᱮᱤᱢᱟᱱ ᱠᱮᱜᱼᱟ᱾ ᱡᱟᱦᱟᱸ ᱞᱮᱠᱟ ᱯᱩᱭᱞᱩ ᱨᱮ ᱮᱠᱡᱟᱢᱯᱚᱞ ᱤᱧ ᱞᱟᱹᱭ ᱠᱮᱜᱼᱟ, ᱡᱤᱞ ᱡᱚᱢ ᱦᱚᱦᱚ ᱠᱟᱛᱮ ᱛᱟᱨᱯᱚᱨᱮᱢ ᱞᱟᱹᱭᱟ ᱪᱟᱰᱨᱟᱭ, ᱠᱟᱬᱟᱭ, ᱪᱷᱚᱴᱟᱭ, ᱦᱟᱱᱠᱟ ᱦᱟᱱᱠᱟ᱾ ᱟᱹᱞᱤᱧ ᱫᱚ ᱚᱱᱟ ᱠᱷᱟᱹᱛᱤᱨ, ᱡᱮᱦᱮᱛᱩ ᱠᱟᱨ ᱢᱮᱱᱟᱜ ᱛᱤᱧᱟ ᱥᱮ ᱟᱨ ᱪᱮᱫ ᱠᱷᱟᱹᱛᱤᱨ, ᱤᱧ ᱫᱚ ᱥᱩᱵᱷᱚᱫᱨᱟ ᱡᱳᱡᱚᱱᱟ ᱫᱚ ᱵᱟᱹᱧ ᱧᱟᱢᱮᱜᱼᱟ, ᱠᱟᱹᱴᱤᱡ, ᱤᱧ ᱫᱚ ᱠᱟᱹᱴᱤᱡ᱾ ᱠᱟᱨᱚᱱ ᱫᱚ ᱵᱟᱹᱧ ᱵᱟᱲᱟᱭᱟ, ᱠᱟᱨᱚᱱ ᱦᱚᱸ ᱵᱟᱠᱚ ᱞᱟᱹᱭᱮᱜᱼᱟ ᱡᱮ ᱪᱮᱫ ᱠᱷᱟᱹᱛᱤᱨ ᱞᱮ ᱠᱟᱹᱴᱤᱡ ᱠᱮᱫ ᱢᱮᱭᱟ᱾ ᱟᱯᱞᱟᱭ ᱦᱩᱭ ᱞᱮᱱᱟ, ᱤᱱᱟᱹ ᱯᱚᱨᱮ ᱨᱤᱡᱮᱠᱴ ᱞᱤᱥᱴ ᱨᱤᱧ ᱧᱮᱞ ᱠᱮᱜᱼᱟ ᱡᱮ ᱨᱤᱡᱮᱠᱴ ᱞᱤᱥᱴ ᱨᱮ ᱢᱮᱱᱟᱜᱼᱟ ᱧᱩᱛᱩᱢ᱾ ᱠᱟᱨᱚᱱ ᱵᱟᱠᱷᱟᱡ ᱚᱞ ᱯᱮ, ᱟᱯᱮ ᱫᱚ ᱠᱟᱨ ᱢᱮᱱᱟᱜ ᱛᱟᱯᱮᱭᱟ, ᱟᱯᱮᱭᱟᱜ ᱫᱚ ᱤᱱᱠᱚᱢ ᱱᱤᱱᱟᱹᱜ, ᱥᱮ ᱟᱯᱮᱭᱟᱜ ᱫᱚ ᱱᱚᱣᱟ ᱠᱷᱟᱹᱛᱤᱨ ᱯᱟᱠᱟ ᱚᱲᱟᱜ ᱵᱟᱠᱷᱨᱟ ᱥᱮ ᱟᱨ ᱪᱮᱫ ᱵᱟᱠᱷᱨᱟ, ᱵᱟᱠᱚ ᱞᱟᱹᱭ᱾ ᱟᱨ ᱵᱷᱳᱴ ᱢᱟ ᱟᱞᱮ ᱦᱚᱸᱞᱮ ᱮᱢ ᱞᱮᱫ, ᱩᱱ ᱡᱚᱠᱷᱚᱱ ᱢᱟᱯᱮ ᱞᱟᱹᱭ ᱛᱟᱦᱮᱸᱫ ᱵᱷᱳᱴ ᱮᱢᱚᱜ ᱯᱮ᱾ ᱛᱚ ᱱᱚᱜᱼᱚᱭ ᱱᱚᱝᱠᱟ ᱠᱟᱛᱷᱟ, ᱚᱱᱟ ᱪᱟᱵᱟᱭᱮᱱᱟ ᱥᱩᱵᱷᱚᱫᱨᱟ ᱡᱳᱡᱚᱱᱟ ᱠᱟᱛᱷᱟ᱾ ᱱᱤᱛ ᱡᱟᱦᱟᱸ ᱠᱟᱛᱷᱟ ᱨᱚᱯᱚᱲ ᱦᱩᱭᱩᱜ ᱠᱟᱱᱟ, ᱯᱷᱨᱤ ᱮᱡᱩᱠᱮᱥᱚᱱ᱾ ᱛᱤᱱᱟᱹᱜ ᱨᱟᱹᱥᱠᱟᱹ ᱛᱮᱠᱚ ᱞᱟᱹᱭ ᱠᱮᱜᱼᱟ ᱯᱷᱨᱤ ᱮᱡᱩᱠᱮᱥᱚᱱ, ᱡᱚᱛᱚ ᱦᱚᱲ ᱠᱷᱩᱵ ᱢᱟᱨᱟᱝ ᱢᱟᱨᱟᱝ ᱵᱷᱟᱥᱚᱱ᱾ ᱱᱤᱛᱚᱜ ᱫᱚ ᱢᱟ ᱯᱩᱭᱥᱟᱹ, ᱯᱩᱭᱥᱟᱹ ᱞᱟᱜᱟᱜᱼᱟ, ᱡᱚᱛᱚ ᱦᱚᱲ ᱫᱚ ᱯᱷᱨᱤ ᱫᱚ ᱵᱟᱝᱟ, ᱜᱟᱭᱤᱰᱞᱟᱭᱤᱱ ᱠᱚ ᱟᱹᱜᱩ ᱠᱮᱜᱼᱟ᱾ ᱚᱱᱟ ᱠᱷᱟᱹᱛᱤᱨ ᱠᱤᱪᱷᱩ ᱫᱤᱱ ᱠᱷᱚᱡ ᱟᱹᱰᱤ ᱜᱟᱱ ᱦᱚᱲ ᱠᱚ ᱢᱮᱥᱮᱡᱟᱹᱧ ᱠᱟᱱ ᱛᱟᱦᱮᱸᱜᱼᱟ, ᱚᱱᱟ ᱨᱤᱥᱤᱯᱴ ᱠᱚᱠᱚ ᱵᱷᱮᱡᱟᱧ ᱠᱟᱱ ᱛᱟᱦᱮᱸᱜᱼᱟ᱾ ᱠᱚᱞᱮᱡᱽ ᱠᱚᱨᱮ ᱢᱟ ᱯᱩᱭᱥᱟᱹ ᱠᱚ ᱤᱫᱤᱭᱮᱫ ᱜᱮᱭᱟ, ᱟᱨ ᱥᱚᱨᱠᱟᱨ ᱢᱟᱭ ᱞᱟᱹᱭ ᱠᱮᱜᱼᱟᱭ ᱯᱷᱨᱤ᱾ ᱪᱮᱫ ᱮᱢ ᱢᱮᱛᱟᱭᱟ ᱟᱫᱚ ᱱᱩᱭ ᱩᱲᱤᱥᱥᱟ ᱥᱚᱨᱠᱟᱨ ᱫᱚ? ᱯᱷᱨᱤᱢ ᱞᱟᱹᱭ ᱠᱮᱜᱼᱟ, ᱱᱟᱛᱮ ᱫᱚ ᱯᱩᱭᱥᱟᱹᱢ ᱤᱫᱤᱭᱮᱜᱼᱟ᱾ ᱱᱟᱛᱮ ᱫᱚᱠᱚ ᱞᱟᱹᱭᱮᱜᱼᱟ, ᱡᱟᱦᱟᱸᱭ ᱠᱚ ᱯᱩᱭᱥᱟᱹ ᱯᱮ ᱮᱢ ᱠᱟᱜᱼᱟ, ᱩᱱᱠᱩ ᱫᱚ ᱦᱟᱸᱜ ᱧᱟᱢ ᱨᱩᱣᱟᱹᱲᱟᱯᱮ᱾ ᱭᱟ, ᱪᱮᱫᱟᱜ ᱠᱚ ᱧᱟᱢ ᱨᱩᱣᱟᱹᱲᱟ? ᱟᱢ ᱢᱟᱢ ᱯᱷᱨᱤ ᱠᱮᱜᱼᱟ, ᱱᱤᱛ ᱢᱟ ᱵᱟᱝ ᱤᱫᱤ ᱠᱟᱛᱷᱟ ᱯᱩᱭᱥᱟᱹ᱾ ᱚᱱᱟ ᱤᱫᱤᱭᱟᱢ, ᱟᱨᱦᱚᱸᱢ ᱨᱩᱣᱟᱹᱲᱟᱭᱟ, ᱛᱟᱯᱚᱨᱮᱢ ᱞᱟᱹᱭᱟ ᱪᱮᱫ? ᱛᱟᱭᱚᱢ ᱵᱤᱫᱟᱹᱞ ᱵᱟᱝᱟ, ᱥᱟᱨᱵᱷᱟᱨ ᱰᱟᱣᱩᱱ, ᱪᱮᱫ ᱰᱟᱣᱩᱱ, ᱱᱚᱣᱟ ᱯᱩᱭᱥᱟᱹ ᱵᱟᱝ ᱨᱩᱣᱟᱹᱲᱚᱜᱼᱟ᱾ ᱟᱨ ᱪᱮᱫ ᱛᱟᱨ ᱦᱟᱸᱜ ᱮᱢ ᱞᱟᱹᱭᱟ? ᱱᱤᱭᱟᱹ ᱯᱚᱨᱮ ᱵᱟᱹᱭ ᱵᱟᱹᱭ ᱛᱮ ᱚᱱᱮ ᱡᱮ ᱥᱴᱟᱭᱯᱮᱱᱰ ᱯᱩᱭᱥᱟᱹ, ᱥᱠᱚᱞᱟᱨᱥᱤᱯ ᱯᱩᱭᱥᱟᱹ ᱡᱟᱦᱟᱸ ᱧᱟᱢᱚᱜ ᱠᱟᱱᱟ, ᱚᱱᱟ ᱠᱚᱦᱚᱸ ᱵᱚᱱᱫᱚᱜᱼᱟ ᱪᱮᱫ ᱪᱚ᱾ ᱚᱱᱟ ᱠᱷᱟᱹᱛᱤᱨ ᱯᱳᱭᱞᱳ ᱨᱤᱧ ᱞᱟᱹᱭ ᱠᱮᱫ ᱞᱮᱠᱟ, ᱱᱩᱭ ᱥᱚᱨᱠᱟᱨ ᱫᱚ ᱡᱟᱦᱟᱱᱟᱜ ᱜᱮ ᱞᱟᱹᱭᱟ, ᱟᱞᱚᱯᱮ ᱯᱟᱹᱛᱭᱟᱹᱜᱼᱟ, ᱴᱳᱴᱟᱞ ᱟᱞᱚᱯᱮ ᱯᱟᱹᱛᱭᱟᱹᱜᱼᱟ ᱡᱮ ᱦᱚᱸ, ᱥᱚᱨᱠᱟᱨᱮ ᱞᱟᱹᱭ ᱠᱮᱫ᱾ ᱯᱩᱨᱟᱹ ᱮᱲᱮ, ᱢᱟᱱᱮ ᱮᱠᱫᱚᱢ ᱮᱲᱮ ᱠᱚ ᱞᱟᱹᱭᱮᱜᱼᱟ᱾ ᱢᱟᱱᱮ ᱱᱚᱝᱠᱟ ᱥᱤᱥᱴᱮᱢ ᱱᱩᱠᱩᱣᱟᱜ, ᱟᱠᱚᱣᱟᱜ ᱯᱞᱟᱱ ᱤᱧ ᱵᱟᱲᱟᱭ ᱪᱟᱵᱟ ᱠᱮᱜᱼᱟ᱾ ᱢᱤᱫᱴᱟᱝ ᱠᱟᱛᱷᱟ, ᱢᱤᱫᱴᱟᱝ ᱮᱲᱮ ᱠᱟᱛᱷᱟ 100 ᱫᱷᱟᱣ ᱠᱚ ᱞᱟᱹᱭᱟ, ᱤᱱᱟᱹ ᱠᱷᱟᱱ ᱫᱚᱢ ᱯᱟᱹᱛᱭᱟᱹᱜᱼᱟ᱾ ᱱᱩᱠᱩ ᱫᱚ ᱮᱲᱮ ᱞᱟᱹᱭ ᱫᱚ ᱵᱟᱠᱚ ᱞᱟᱡᱟᱜᱼᱟ, 100 ᱫᱷᱟᱣ ᱠᱚ ᱞᱟᱹᱭᱟ, ᱮᱲᱮ ᱪᱮᱛᱟᱱ ᱮᱲᱮ᱾ ᱢᱮᱫ ᱢᱟᱲᱟᱝ ᱨᱮ ᱱᱚᱜᱼᱚᱭ ᱱᱤᱭᱟᱹ ᱥᱴᱩᱰᱮᱱᱴ ᱯᱩᱨᱟᱹ ᱠᱚ ᱮᱲᱮ ᱠᱮᱫ ᱠᱚᱣᱟ, ᱚᱱᱟ ᱫᱚ ᱯᱩᱨᱟᱹ ᱥᱴᱩᱰᱮᱱᱴ ᱮᱲᱮ ᱠᱮᱫ ᱠᱚᱣᱟ ᱠᱚ᱾ ᱢᱮᱫ ᱢᱟᱲᱟᱝ ᱨᱮ ᱞᱟᱹᱭ ᱠᱮᱜᱼᱟ ᱠᱚ ᱯᱷᱨᱤ, ᱛᱟᱯᱚᱨᱮ ᱯᱩᱭᱥᱟᱹ ᱠᱚ ᱦᱟᱛᱟᱣᱮᱜᱼᱟ᱾ ᱟᱨ ᱡᱚᱠᱷᱚᱱ ᱠᱚ ᱠᱚᱢᱯᱞᱮᱱ ᱠᱮᱜᱼᱟ, ᱯᱩᱭᱥᱟᱹ ᱪᱮᱫᱟᱜ ᱠᱚ ᱦᱟᱛᱟᱣᱮᱜᱼᱟ, ᱯᱩᱭᱥᱟᱹ ᱪᱮᱫᱟᱜ ᱠᱚ ᱦᱟᱛᱟᱣᱮᱜᱼᱟ, ᱱᱤᱛᱚᱜ ᱫᱚ ᱟᱫᱚ ᱞᱟᱹᱭ ᱠᱮᱜᱼᱟ ᱠᱚ, ᱵᱟᱝᱟ, ᱱᱤᱭᱟᱹ ᱱᱚᱜᱼᱚᱭ ᱱᱚᱣᱟ ᱠᱚᱞᱮᱡᱽ ᱜᱮ ᱯᱷᱨᱤ, ᱱᱟᱣᱟ ᱱᱟᱣᱟ ᱠᱚᱞᱮᱡᱽ ᱫᱚ ᱯᱩᱭᱥᱟᱹ ᱠᱚ ᱦᱟᱛᱟᱣᱟ᱾ ᱟᱫᱚ ᱚᱠᱚᱭ ᱠᱚ ᱯᱩᱭᱥᱟᱹ ᱠᱚ ᱦᱟᱛᱟᱣ ᱠᱟᱜᱼᱟ, ᱚᱱᱟ ᱠᱚᱫᱚ ᱦᱟᱸᱜ ᱠᱚ ᱞᱟᱹᱭᱟ, ᱱᱚᱣᱟ ᱱᱚᱣᱟ ᱠᱚᱞᱮᱡᱽ ᱨᱮᱫᱚ ᱱᱚᱣᱟ ᱠᱚ ᱵᱷᱩᱞ ᱢᱮᱱᱟᱜᱼᱟ᱾ ᱤᱱᱟᱹ ᱯᱚᱨᱮ ᱱᱩᱭ ᱜᱤᱫᱽᱨᱟᱹ ᱪᱮᱫᱟᱜ ᱯᱮ ᱦᱟᱛᱟᱣ ᱠᱮᱜᱼᱟ, ᱱᱩᱭ ᱢᱟ ᱯᱷᱟᱥᱴ ᱠᱞᱟᱥ ᱜᱤᱫᱽᱨᱟᱹ ᱠᱟᱱᱟᱭ᱾ ᱵᱟᱝᱟ, 75% ᱚᱠᱚᱭ ᱟᱴᱮᱱᱰᱮᱱᱥ ᱠᱚ ᱛᱟᱦᱮᱱ ᱛᱟᱭᱟ, ᱩᱱᱠᱩ ᱠᱚᱠᱚ ᱯᱷᱨᱤᱜᱼᱟ᱾ ᱟᱨ ᱵᱟᱠᱷᱟᱡ ᱚᱠᱚᱭ ᱚᱞᱚᱜ ᱨᱮ ᱵᱷᱟᱹᱜᱤ ᱢᱟᱨᱠ ᱮ ᱫᱚᱦᱚ ᱠᱟᱜᱼᱟᱭ, ᱩᱱᱠᱩ ᱠᱚ ᱯᱷᱨᱤ᱾ ᱢᱮᱫᱷᱟᱵᱤ ᱪᱷᱟᱛᱨᱚ, ᱴᱮᱞᱮᱱᱴᱮᱰ ᱜᱤᱫᱽᱨᱟᱹ᱾ ᱟᱨ ᱡᱟᱦᱟᱸᱭ ᱠᱚ ᱟᱵᱷᱨᱮᱡᱽ ᱵᱟᱞᱟ, ᱩᱱᱠᱩ ᱠᱚᱫᱚ ᱯᱩᱭᱥᱟᱹ ᱠᱚ ᱮᱢᱚᱜ ᱜᱮᱭᱟ᱾ ᱪᱮᱫ ᱠᱟᱛᱷᱟ ᱱᱚᱣᱟ ᱫᱚ? ᱵᱟᱵᱟᱨ ᱨᱚᱠᱚᱢ ᱠᱟᱛᱷᱟ, ᱯᱮᱯᱮ ᱨᱚᱠᱚᱢ ᱠᱟᱛᱷᱟ ᱫᱚ᱾ ᱪᱤᱱᱛᱟᱹ ᱜᱮᱢ ᱵᱩᱡᱷᱟᱹᱣᱟ, ᱪᱤᱠᱟᱹᱛᱮ ᱩᱱᱟᱹᱜ ᱮᱲᱮ ᱠᱚ ᱞᱟᱹᱭ ᱫᱟᱲᱮᱭᱟᱜ ᱠᱟᱱᱟ? ᱠᱤᱪᱷᱩ ᱫᱤᱱ ᱞᱟᱦᱟᱨᱮ ᱵᱩᱦᱤ ᱵᱷᱩᱞ ᱞᱮᱱᱟ, ᱚᱱᱟ ᱠᱚ ᱞᱟᱹᱭ ᱠᱮᱜᱼᱟ ᱵᱩᱦᱤ ᱫᱩᱥᱨᱟᱹ ᱵᱟᱝ ᱵᱮᱱᱟᱜᱼᱟ, ᱱᱚᱣᱟ ᱵᱩᱦᱤ ᱜᱮ ᱢᱟᱥᱴᱩᱨ ᱠᱚᱨᱮᱠᱥᱚᱱ ᱠᱟᱛᱮ ᱠᱚ ᱯᱟᱲᱦᱟᱣ ᱠᱚᱣᱟ᱾ ᱭᱟ, ᱛᱚᱵᱮ ᱢᱟ ᱵᱩᱦᱤ ᱫᱚ ᱪᱮᱫ ᱠᱷᱟᱹᱛᱤᱨ ᱯᱮ ᱪᱷᱟᱯᱟᱭᱮᱜᱼᱟ? ᱢᱟᱥᱴᱩᱨ ᱪᱮᱫ ᱠᱚ ᱵᱟᱰᱟᱭᱟ ᱚᱱᱟ ᱜᱮᱠᱚ ᱯᱟᱲᱦᱟᱣ ᱠᱚᱣᱟ, ᱚᱱᱟ ᱵᱩᱦᱤ ᱧᱮᱞ ᱜᱮ ᱵᱟᱝ ᱫᱚᱨᱠᱟᱨᱚᱜᱼᱟ᱾ ᱵᱩᱦᱤ ᱪᱷᱟᱯᱟ ᱜᱮ ᱵᱟᱝ ᱫᱚᱨᱠᱟᱨᱚᱜᱼᱟ, ᱪᱮᱫᱟᱜ ᱴᱟᱠᱟ ᱯᱮ ᱠᱷᱚᱨᱪᱚᱭᱟ? ᱵᱩᱦᱤ ᱛᱟᱦᱮᱱᱟ, ᱵᱩᱦᱤ ᱧᱮᱞ ᱠᱟᱛᱮ ᱢᱟᱥᱴᱩᱨᱮ ᱵᱩᱡᱷᱟᱹᱣ ᱟᱭᱟᱭ᱾ ᱚᱱᱟ ᱵᱩᱦᱤ ᱧᱮᱞ ᱟᱛᱮ ᱜᱤᱫᱽᱨᱟᱹ ᱵᱟᱠᱚ ᱵᱩᱡᱷᱟᱹᱣ ᱫᱟᱲᱮᱭᱟᱜᱼᱟ᱾ ᱵᱩᱦᱤ ᱜᱮ ᱵᱟᱹᱱᱩᱜᱼᱟ, ᱵᱩᱦᱤ ᱜᱮ ᱵᱷᱩᱞ ᱜᱮᱭᱟ, ᱩᱱᱤ ᱢᱟᱥᱴᱩᱨ ᱦᱚᱸ ᱵᱷᱩᱞᱟᱜ ᱜᱮ ᱯᱟᱲᱦᱟᱣ᱾ ᱚᱱᱟ ᱫᱚ ᱪᱮᱫ ᱢᱟᱨᱟᱝ ᱠᱟᱛᱷᱟ, ᱵᱤᱪᱤᱛᱨᱚ ᱠᱟᱛᱷᱟ? ᱵᱷᱩᱞ ᱵᱩᱦᱤ ᱢᱟᱱᱮ ᱯᱟᱲᱦᱟᱣ ᱦᱚᱸ ᱵᱷᱩᱞ᱾ ᱤᱱᱟᱹ ᱠᱷᱟᱱ ᱫᱚ ᱪᱮᱫ? ᱜᱤᱫᱽᱨᱟᱹ ᱠᱚ ᱢᱩᱨᱩᱠ ᱪᱟᱵᱟᱜᱼᱟ, ᱜᱤᱫᱽᱨᱟᱹ ᱵᱟᱠᱚ ᱪᱟᱹᱠᱨᱤᱭᱟ, ᱡᱚᱛᱚ ᱱᱮᱛᱟ ᱯᱟᱹᱪᱷᱞᱟᱹ ᱨᱮᱠᱚ ᱡᱚᱭᱡᱮᱭᱟ᱾ ᱤᱱᱟᱹ ᱠᱷᱟᱱ ᱫᱚ ᱥᱚᱨᱠᱟᱨ ᱵᱟᱠᱚ ᱠᱩᱥᱪᱟᱱ ᱫᱟᱲᱮᱭᱟᱜᱼᱟ᱾ ᱚᱞᱚᱜ ᱜᱤᱫᱽᱨᱟᱹ ᱨᱮᱥᱮᱫ ᱮ ᱠᱩᱥᱪᱟᱱᱮᱭᱟᱭ, ᱚᱱᱟ ᱵᱤᱥᱚᱭ ᱛᱮ ᱵᱟᱲᱟᱭᱟᱭ ᱛᱚᱵᱮ ᱛᱚ ᱠᱩᱥᱪᱟᱱᱮᱭᱟᱭ᱾ ᱟᱨ ᱡᱟᱦᱟᱸᱭ ᱠᱚ ᱟᱛᱨᱟ ᱢᱟᱛᱨᱟ ᱨᱮ ᱠᱚ ᱵᱟᱹᱜᱤ ᱠᱮᱜᱼᱟ, ᱩᱱᱠᱩ ᱫᱚ ᱪᱮᱫᱟᱜ ᱠᱚ ᱠᱩᱥᱪᱟᱱᱮᱭᱟ? ᱩᱱᱠᱩ ᱢᱟ ᱵᱟᱲᱟᱭ ᱜᱮ ᱵᱟᱠᱚ ᱵᱟᱲᱟᱭᱟ᱾ ᱱᱚᱜᱼᱚᱭ ᱱᱚᱣᱟ ᱦᱩᱭᱩᱜ ᱠᱟᱱᱟ ᱯᱞᱟᱱ᱾ ᱵᱟᱯᱨᱮ, ᱵᱚᱦᱚᱜ ᱮᱢ ᱫᱟᱞᱚᱜᱼᱟ, ᱵᱚᱦᱚᱜ ᱠᱚ ᱯᱚᱥᱟᱜ ᱥᱟᱱᱟᱢ, ᱪᱤᱱᱛᱟᱹ ᱜᱮᱢ ᱵᱩᱡᱷᱟᱹᱣᱟ᱾ ᱛᱚ ᱱᱚᱜᱼᱚᱭ ᱱᱚᱝᱠᱟ ᱠᱟᱛᱷᱟ᱾ ᱩᱲᱤᱥᱥᱟ ᱥᱚᱨᱠᱟᱨ ᱪᱮᱛᱟᱱ ᱨᱮ ᱩᱲᱤᱥᱥᱟ ᱨᱮᱱ ᱜᱤᱫᱽᱨᱟᱹ ᱡᱟᱦᱟᱸ ᱛᱤᱱᱟᱹᱜ ᱥᱴᱩᱰᱮᱱᱴ ᱢᱮᱱᱟᱜ ᱯᱮᱭᱟ, ᱟᱞᱚᱯᱮ ᱵᱷᱚᱨᱥᱟᱭᱟ, ᱵᱟᱠᱷᱟᱡ ᱯᱮ ᱦᱚᱭᱨᱟᱱ ᱩᱛᱟᱹᱨᱚᱜᱼᱟ᱾ ᱞᱟᱹᱭ ᱩᱛᱟᱹᱨᱟᱜ ᱯᱮᱭᱟᱹᱧ, ᱡᱚᱦᱟᱨ ᱩᱛᱟᱹᱨᱟᱭ ᱠᱟᱹᱱᱟᱹᱧ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾